Guys, welcome back to another video. ᱛᱚ ᱤᱧ ᱢᱟᱨᱥᱟᱞ ᱟᱨ ᱟᱯᱮ ᱯᱮ ᱧᱮᱞᱮᱫᱼᱟ ᱢᱟᱨᱥᱟᱞ ᱢᱩᱨᱢᱩ ᱤᱭᱩᱴᱩᱵᱽ ᱪᱮᱱᱮᱞ᱾ ᱛᱚ ᱟᱯᱮ ᱱᱚᱣᱟ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱛᱮᱦᱮᱧ ᱦᱩᱭᱩᱜ ᱠᱟᱱᱟ 6 ᱛᱟᱹᱨᱤᱠᱷ ᱟᱨ ᱜᱟᱯᱟ ᱦᱩᱭᱩᱜ ᱠᱟᱱᱟ 7 ᱛᱟᱹᱨᱤᱠᱷ᱾ ᱛᱚ ᱟᱵᱚᱣᱟᱜ ᱡᱟᱦᱟᱸ ᱨᱚᱛᱷᱚ ᱡᱟᱛᱨᱟ ᱦᱮᱱᱟᱜᱼᱟ, ᱳᱰᱤᱥᱟ ᱨᱮᱱᱟᱜ ᱢᱤᱫᱴᱟᱝ ᱯᱷᱮᱢᱟᱥ ᱯᱷᱮᱥᱴᱤᱵᱷᱟᱞ ᱠᱟᱱᱟ ᱱᱟᱦᱟᱜ᱾ ᱛᱚ ᱱᱚᱣᱟ ᱟᱵᱚᱣᱟᱜ ᱨᱚᱛᱷᱚ ᱡᱟᱛᱨᱟ ᱱᱟᱦᱟᱜ ᱜᱟᱯᱟ 7 ᱛᱟᱹᱨᱤᱠᱷ ᱥᱴᱟᱨᱴᱚᱜ ᱠᱟᱱᱟ᱾ ᱛᱚ ᱟᱵᱚ ᱨᱟᱭᱨᱚᱝᱯᱩᱨ ᱨᱮ ᱡᱟᱦᱟᱸ ᱞᱮᱠᱟ ᱱᱟᱦᱟᱜ ᱨᱚᱛᱷᱚ ᱡᱟᱛᱨᱟ ᱦᱩᱭᱩᱜᱼᱟ, ᱛᱚ ᱚᱱᱟ ᱨᱮᱱᱟᱜ ᱯᱨᱤᱯᱟᱨᱮᱥᱚᱱ ᱚᱠᱟ ᱞᱮᱠᱟ ᱪᱟᱹᱞᱩ ᱟᱠᱟᱱᱟ, ᱛᱮᱦᱮᱧ ᱢᱟ 6 ᱛᱟᱹᱨᱤᱠᱷ ᱠᱟᱱᱟ, ᱛᱚ ᱜᱟᱯᱟ 7 ᱛᱟᱹᱨᱤᱠᱷ ᱞᱟᱹᱜᱤᱫ ᱚᱠᱟ ᱞᱮᱠᱟ ᱯᱨᱤᱯᱟᱨᱮᱥᱚᱱ ᱪᱟᱹᱞᱩ ᱟᱠᱟᱱᱟ, ᱚᱱᱟ ᱦᱚᱸᱧ ᱫᱮᱠᱷᱟᱣ ᱟᱯᱮᱭᱟ᱾ ᱛᱚ ᱱᱤᱛᱚᱜ ᱤᱧ ᱨᱟᱭᱨᱚᱝᱯᱩᱨ ᱨᱮᱜᱮ ᱦᱤᱱᱟᱹᱧᱟ, ᱱᱤᱛᱚᱜ ᱠᱟᱹᱴᱤᱡ ᱠᱞᱟᱥ ᱦᱮᱱᱟᱜᱼᱟ, ᱛᱚ ᱠᱞᱟᱥ ᱪᱟᱵᱟ ᱠᱟᱛᱮ ᱥᱤᱫᱷᱟᱹ ᱱᱟᱦᱟᱜ ᱚᱸᱰᱮᱧ ᱪᱟᱞᱟᱜᱼᱟ, ᱨᱚᱛᱷᱚ ᱡᱟᱛᱨᱟ ᱞᱟᱹᱜᱤᱫ ᱚᱠᱟ ᱞᱮᱠᱟ ᱯᱨᱤᱯᱟᱨᱮᱥᱚᱱ ᱦᱩᱭᱩᱜ ᱠᱟᱱᱟ, ᱛᱚ ᱚᱱᱟᱧ ᱫᱮᱠᱷᱟᱣ ᱟᱯᱮᱭᱟ᱾ ᱛᱚ ᱯᱷᱟᱭᱱᱟᱞᱤ ᱱᱚᱜᱼᱚᱭ ᱛᱟᱵᱚᱱ ᱧᱮᱞ ᱯᱮ, ᱱᱚᱜᱼᱚᱭ ᱱᱚᱝᱠᱟ ᱪᱟᱹᱞᱩ ᱟᱠᱟᱱᱟ, ᱱᱚᱰᱮᱱᱟᱜ ᱯᱨᱤᱯᱟᱨᱮᱥᱚᱱ ᱢᱟ ᱦᱩᱭ ᱡᱟᱣᱨᱟ ᱟᱠᱟᱱᱟ ᱟᱨ ᱜᱟᱯᱟ ᱠᱷᱚᱱᱟᱜ ᱱᱟᱦᱟᱜ ᱥᱴᱟᱨᱴᱚᱜᱼᱟ᱾ ᱱᱚᱰᱮ ᱵᱮᱠ ᱥᱟᱭᱤᱰ ᱠᱷᱚᱱᱟᱜ ᱱᱟᱦᱟᱜ ᱤᱧ ᱫᱮᱠᱷᱟᱣ ᱧᱚᱜ ᱟᱯᱮ ᱠᱟᱱᱟ, ᱦᱟᱱᱛᱮ ᱦᱟᱱᱟ ᱯᱟᱥᱴᱟ ᱠᱷᱚᱱᱟᱜ ᱦᱚᱸ ᱱᱟᱦᱟᱜ᱾ ᱱᱚᱰᱮ ᱚᱱᱠᱟ ᱫᱚ ᱠᱟᱹᱢᱤ ᱠᱚ ᱪᱟᱹᱞᱩ ᱟᱠᱟᱱ ᱜᱮᱭᱟ, ᱚᱸᱰᱮ ᱠᱚ ᱠᱟᱹᱢᱤ ᱵᱟᱲᱟᱭᱮᱫᱼᱟ᱾ ᱦᱟᱯᱮ ᱱᱟᱦᱟᱜ ᱡᱩᱢ ᱧᱚᱜᱮᱫ ᱠᱚᱣᱟ, ᱡᱩᱢᱚᱜᱼᱟ ᱪᱚ ᱠᱚ ᱵᱟᱝᱟ᱾ ᱛᱚ ᱩᱱᱠᱩ ᱵᱷᱤᱛᱨᱤ ᱨᱮ ᱠᱟᱹᱢᱤ ᱠᱚᱦᱚᱸ ᱪᱟᱹᱞᱩ ᱵᱟᱲᱟ ᱟᱠᱟᱱ ᱜᱮᱭᱟ᱾ ᱛᱚ ᱜᱟᱯᱟ ᱱᱟᱦᱟᱜ ᱠᱚᱢᱯᱞᱤᱴᱚᱜᱼᱟ᱾ ᱟᱨ ᱜᱟᱯᱟ ᱛᱟᱵᱚᱱ ᱚᱠᱚᱭ ᱠᱚᱯᱮ ᱦᱤᱡᱩᱜ ᱠᱟᱱᱟ, ᱯᱩᱨᱟᱹ ᱮᱱᱡᱚᱭ ᱧᱚᱜ ᱯᱮ᱾ ᱱᱚᱣᱟ ᱥᱟᱭᱤᱰ ᱠᱷᱚᱱᱟᱜ ᱫᱚ ᱱᱚᱜᱼᱚᱭ ᱱᱚᱝᱠᱟ ᱱᱟᱦᱟᱜ ᱧᱮᱞᱚᱜ ᱠᱟᱱᱟ ᱛᱟᱵᱚᱱ, ᱧᱮᱞ ᱯᱮ᱾ ᱱᱚᱣᱟ ᱫᱚ ᱯᱟᱹᱪᱷᱞᱟᱹ ᱯᱟᱥᱴᱟ, ᱦᱟᱱᱟ ᱫᱚ ᱱᱟᱦᱟᱜ ᱢᱟᱲᱟᱝ ᱡᱟᱦᱟᱸᱧ ᱫᱮᱠᱷᱟᱣ ᱠᱮᱫᱟ, ᱚᱱᱟ ᱫᱚ ᱯᱷᱨᱚᱱᱴ ᱥᱟᱭᱤᱰ ᱠᱟᱱᱟ, ᱱᱚᱣᱟ ᱫᱚ ᱵᱮᱠ ᱥᱟᱭᱤᱰ ᱠᱟᱱᱟ᱾ ᱛᱚ ᱱᱚᱝᱠᱟ ᱧᱮᱞ ᱯᱮ, ᱱᱚᱜᱼᱚ ᱱᱚᱝᱠᱟ ᱯᱨᱤᱯᱟᱨᱮᱥᱚᱱ ᱦᱩᱭ ᱟᱠᱟᱱᱟ᱾ ᱛᱚ ᱜᱟᱯᱟ ᱞᱟᱹᱜᱤᱫ ᱯᱩᱨᱟᱹ ᱯᱷᱩᱞ ᱮᱱᱡᱚᱭ᱾ ᱱᱚᱣᱟ ᱫᱚ ᱟᱵᱚᱣᱟᱜ ᱯᱷᱮᱥᱴᱤᱵᱷᱟᱞ ᱠᱟᱱᱟ ᱢᱤᱫᱴᱟᱝ, ᱳᱰᱤᱥᱟ ᱨᱮᱱᱟᱜ ᱵᱤᱜᱮᱥᱴ ᱯᱷᱮᱥᱴᱤᱵᱷᱟᱞ ᱱᱟᱦᱟᱜ ᱨᱚᱛᱷᱚ ᱡᱟᱛᱨᱟ ᱢᱮᱱᱛᱮ᱾ A few moments later. ᱛᱚ ᱯᱷᱟᱭᱱᱟᱞᱤ ᱛᱟᱵᱚᱱ ᱤᱧ ᱥᱮᱴᱮᱨ ᱮᱱᱟᱹᱧ ᱱᱚᱰᱮ ᱡᱟᱦᱟᱸ ᱢᱤᱱᱟ ᱵᱟᱡᱟᱨ ᱨᱮ᱾ ᱱᱚᱜᱼᱚᱭ ᱱᱚᱝᱠᱟ ᱱᱟᱦᱟᱜ ᱠᱚ ᱟᱹᱜᱩ ᱟᱠᱟᱫᱼᱟ, ᱫᱚᱲᱤ ᱠᱚᱠᱚ ᱟᱹᱜᱩ ᱟᱠᱟᱫᱼᱟ᱾ ᱟᱨ ᱱᱚᱣᱟ ᱠᱚᱨᱮ ᱱᱤᱭᱟᱹ ᱫᱷᱟᱣ ᱫᱚ ᱱᱟᱦᱟᱜ ᱫᱮᱡ ᱵᱤᱰᱟᱹᱣ ᱧᱚᱜ ᱦᱩᱭᱩᱜᱼᱟ᱾ ᱛᱚ ᱛᱮᱦᱮᱧ ᱫᱚ ᱠᱷᱟᱹᱞᱤ ᱠᱷᱟᱹᱞᱤ ᱜᱮ, ᱛᱮᱦᱮᱧ ᱫᱚ ᱪᱤᱞᱤ ᱦᱚᱲ ᱦᱚᱸ ᱵᱟᱠᱚ ᱛᱟᱦᱮᱱᱟ᱾ ᱟᱨ ᱚᱱᱟ ᱠᱚᱨᱮ ᱦᱚᱸ ᱟᱹᱰᱤ ᱜᱟᱱ ᱦᱮᱱᱟᱜᱼᱟ ᱡᱟᱭᱜᱟ ᱠᱚ᱾ ᱱᱚᱜᱼᱚᱭ ᱱᱚᱣᱟ ᱠᱚᱨᱮ ᱫᱚ ᱜᱤᱫᱽᱨᱟᱹ ᱠᱚ ᱮᱱᱮᱡ ᱡᱚᱝ ᱞᱟᱹᱜᱤᱫ, ᱢᱟᱨᱟᱝ ᱦᱚᱲ ᱠᱚᱦᱚᱸ ᱯᱟᱞᱮ ᱦᱮᱞᱤᱠᱚᱯᱴᱟᱨ ᱠᱚ ᱵᱮᱱᱟᱣ ᱟᱠᱟᱱᱟ᱾ ᱱᱚᱜᱼᱚᱭ ᱱᱚᱣᱟ ᱢᱟ, ᱱᱚᱣᱟ ᱚᱱᱛᱮ ᱨᱮᱫᱚ ᱚᱱᱮ ᱜᱮᱰᱮ ᱵᱟᱞᱟ ᱜᱟᱹᱰᱤ ᱠᱚ ᱦᱮᱱᱟᱜᱼᱟ᱾ ᱱᱚᱜᱼᱚᱭ ᱱᱚᱝᱠᱟ ᱦᱮᱱᱟᱜᱼᱟ, ᱟᱯᱮ ᱥᱩᱨ ᱟᱛᱮ ᱱᱟᱦᱟᱜ ᱤᱧ ᱫᱮᱠᱷᱟᱣᱮᱫᱼᱟ, ᱦᱮᱸ, ᱥᱩᱨ ᱥᱩᱨ ᱥᱮᱱ ᱟᱛᱮ᱾ ᱱᱚᱜᱼᱚᱭ ᱛᱚᱨᱟ ᱜᱮᱰᱮ ᱵᱟᱞᱟ ᱱᱚᱜᱼᱚᱭ ᱱᱚᱝᱠᱟ ᱧᱮᱞᱚᱜ ᱠᱟᱱᱟ᱾ ᱛᱟᱜᱽᱲᱟ᱾ ᱤᱧ ᱢᱟ ᱢᱤᱫ ᱫᱷᱟᱣ ᱦᱚᱸ ᱵᱟᱹᱧ ᱫᱮᱡ ᱵᱟᱲᱟ ᱟᱠᱟᱱᱟ, ᱱᱤᱭᱟᱹ ᱫᱷᱟᱣ ᱫᱚ ᱡᱟᱦᱟᱸ ᱞᱮᱠᱟ ᱠᱷᱟᱱ ᱫᱮᱡ ᱵᱤᱰᱟᱹᱣ ᱧᱚᱜ ᱦᱩᱭᱩᱜᱼᱟ᱾ ᱱᱚᱜᱼᱚ ᱱᱚᱱᱛᱮ ᱠᱚᱨᱮ ᱜᱤᱫᱽᱨᱟᱹ ᱠᱚ ᱞᱟᱹᱜᱤᱫ ᱪᱮ ᱢᱟᱨᱟᱝ ᱦᱚᱲ ᱠᱚ ᱞᱟᱹᱜᱤᱫ ᱱᱚᱣᱟ ᱠᱚᱦᱚᱸ ᱚᱠᱚᱭ ᱵᱟᱲᱟᱭᱟ ᱵᱷᱟᱹᱭ, ᱟᱵᱚ ᱵᱟᱵᱚ ᱫᱮᱡ ᱵᱟᱲᱟ ᱟᱠᱟᱱᱟ ᱛᱤᱥ ᱦᱚᱸ᱾ ᱛᱮᱦᱮᱧ ᱢᱟ ᱦᱚᱲ ᱠᱚ ᱠᱷᱟᱹᱞᱤ ᱠᱷᱟᱹᱞᱤ ᱜᱮᱭᱟ ᱱᱟᱦᱟᱜ ᱛᱮᱦᱮᱧ ᱫᱚ ᱦᱚᱲ ᱠᱚᱫᱚ᱾ ᱱᱚᱜᱼᱚᱭ ᱦᱟᱱᱛᱮ ᱨᱮ ᱜᱮᱰᱮ ᱵᱚᱦᱚᱜ ᱠᱟᱱᱟ ᱱᱚᱣᱟ ᱫᱚ, ᱱᱚᱣᱟ ᱢᱩᱪᱟᱹᱫ ᱪᱟᱞᱚᱱ ᱛᱟᱭ ᱜᱮᱰᱮᱭᱟᱜ᱾ ᱱᱚᱜᱼᱚᱭ ᱱᱚᱣᱟ ᱵᱷᱤᱛᱟᱹᱨ ᱨᱮᱫᱚ ᱪᱮᱫ ᱪᱚ ᱱᱟᱦᱟᱜ ᱵᱮᱱᱟᱣ ᱪᱟᱹᱞᱩ ᱟᱠᱟᱱᱟ, ᱟᱹᱣᱨᱤ ᱠᱚᱢᱯᱞᱤᱴᱚᱜᱼᱟ᱾ ᱱᱚᱰᱮ ᱦᱚᱸ ᱱᱟᱦᱟᱜ ᱠᱚᱢᱯᱞᱤᱴᱚᱜᱼᱟ ᱱᱟᱦᱟᱜ ᱵᱮᱱᱟᱣ ᱞᱮᱱᱠᱷᱟᱱ᱾ ᱦᱟᱱᱟ ᱫᱚ ᱜᱤᱫᱽᱨᱟᱹ ᱞᱟᱹᱜᱤᱫ ᱟᱹᱪᱩᱨᱚᱜ ᱠᱟᱱᱟ, ᱦᱩᱰᱤᱧ ᱦᱩᱰᱤᱧ ᱵᱟᱞᱟ ᱜᱤᱫᱽᱨᱟᱹ᱾ ᱱᱚᱜᱼᱚᱭ ᱱᱚᱣᱟ ᱦᱚᱸ ᱜᱤᱫᱽᱨᱟᱹ ᱠᱚ᱾ ᱟᱨ ᱦᱟᱱᱛᱮ ᱠᱚᱨᱮ ᱫᱚ ᱱᱟᱦᱟᱜ ᱫᱚᱠᱟᱱ ᱠᱚ, ᱫᱚᱠᱟᱱ ᱠᱚᱨᱮ ᱦᱚᱸ ᱠᱷᱟᱹᱞᱤ ᱠᱷᱟᱹᱞᱤ ᱜᱮᱭᱟ, ᱛᱮᱦᱮᱧ ᱫᱚ ᱟᱹᱣᱨᱤᱭᱟᱜᱼᱟ᱾ ᱱᱚᱛᱮ ᱠᱷᱚᱱᱟᱜ ᱫᱚᱲᱤ ᱧᱮᱞ ᱧᱚᱜ ᱯᱮ ᱪᱮᱫ ᱞᱮᱠᱟ ᱧᱮᱞᱚᱜ ᱠᱟᱱᱟ ᱛᱟᱵᱚᱱ᱾ ᱛᱚ ᱢᱤᱫ ᱰᱚᱸᱰᱮᱠ ᱱᱚᱣᱟ ᱠᱚᱨᱮ ᱫᱚ ᱱᱟᱦᱟᱜ ᱵᱮᱱᱟᱣ ᱪᱟᱹᱞᱩ ᱟᱠᱟᱱᱟ ᱛᱟᱵᱚᱱ, ᱦᱟᱯ ᱦᱟᱯ ᱜᱮᱠᱚ ᱵᱮᱱᱟᱣ ᱟᱠᱟᱫᱼᱟ᱾ ᱱᱚᱸᱰᱮ ᱫᱚ ᱥᱩᱭᱢᱤᱝ ᱯᱩᱞ ᱯᱟᱞᱮ, ᱯᱩᱨᱟᱹ ᱫᱟᱜ ᱠᱚᱠᱚ ᱡᱟᱣᱨᱟ ᱡᱟᱣᱨᱟ ᱟᱠᱟᱫ ᱱᱚᱸᱰᱮ᱾ ᱥᱩᱭᱢᱤᱝ ᱯᱩᱞ ᱯᱟᱞᱮ ᱦᱟᱸᱜ ᱚᱸᱰᱮ ᱫᱚ ᱪᱮᱫ ᱞᱮᱠᱟ ᱫᱚᱱ ᱵᱟᱲᱟᱭᱟᱠᱚ ᱱᱟᱦᱟᱜ ᱯᱟᱞᱮ ᱜᱤᱫᱽᱨᱟᱹ ᱠᱚ, ᱥᱮ ᱪᱮᱫ ᱪᱚ ᱱᱟᱦᱟᱜ ᱠᱚ ᱪᱤᱠᱟᱹ ᱦᱚᱪᱚ ᱠᱚᱣᱟ ᱯᱟᱞᱮ ᱱᱚᱸᱰᱮ ᱦᱚᱸ᱾ ᱚᱱᱟ ᱠᱚᱨᱮ ᱰᱤᱥᱟᱭᱤᱰ ᱵᱟᱲᱟᱭᱮᱫᱼᱟ ᱠᱚ ᱪᱮᱫ ᱠᱚ ᱚᱠᱟ ᱞᱮᱠᱟ ᱰᱤᱡᱟᱭᱤᱱ ᱵᱮᱱᱟᱣ ᱦᱩᱭᱩᱜᱼᱟ᱾ ᱚᱱᱟ ᱠᱚᱫᱚ ᱜᱤᱫᱽᱨᱟᱹ ᱞᱟᱹᱜᱤᱫ ᱠᱟᱱᱟ, ᱠᱟᱨᱚᱱ ᱱᱚᱣᱟ ᱫᱚ ᱜᱤᱫᱽᱨᱟᱹ᱾ ᱚᱸᱰᱮ ᱢᱚᱴᱩ ᱦᱮᱱᱟᱭᱟ, ᱢᱚᱴᱩ ᱱᱟᱦᱟᱜ ᱡᱚᱛᱚᱭ ᱨᱚᱠᱷᱭᱟ ᱠᱚᱣᱟ ᱱᱚᱸᱰᱮ ᱫᱚ, ᱢᱟᱱᱮ ᱯᱨᱚᱴᱮᱠᱥᱚᱱ ᱮᱢᱟ ᱠᱚᱣᱟ ᱢᱚᱴᱩ᱾ ᱱᱚᱸᱰᱮ ᱫᱚᱠᱚ ᱫᱚᱱ ᱵᱟᱲᱟᱭᱟ ᱯᱟᱞᱮ ᱛᱚ, ᱟᱵᱚ ᱵᱟᱵᱚ ᱵᱟᱲᱟᱭᱟ᱾ ᱱᱚᱣᱟ ᱩᱰᱟᱹᱜ ᱜᱟᱹᱰᱤ, ᱩᱰᱟᱹᱜ ᱜᱟᱹᱰᱤ ᱠᱚᱨᱮ ᱚᱠᱚᱭ ᱠᱚ ᱱᱟᱦᱟᱜ ᱯᱮ ᱫᱮᱡᱚᱜᱼᱟ, ᱦᱤᱡᱩᱜ ᱯᱮ ᱛᱟᱵᱚᱱ ᱟᱨ ᱩᱰᱟᱹᱜ ᱜᱟᱹᱰᱤ ᱨᱮ ᱫᱮᱡᱚᱜ ᱯᱮ᱾ ᱰᱚᱜᱽ ᱵᱟᱞᱟ ᱱᱚᱜᱼᱚ ᱱᱚᱣᱟ ᱫᱚ᱾ ᱱᱟᱛᱮ ᱨᱮ ᱨᱟᱢ ᱫᱚᱲᱤ ᱧᱮᱞᱚᱜ ᱠᱟᱱᱟ ᱛᱟᱵᱚᱱ᱾ ᱟᱨ ᱱᱚᱜᱼᱚ ᱱᱚᱣᱟ ᱫᱚ ᱜᱮᱰᱮ ᱵᱟᱞᱟ, ᱜᱮᱰᱮ ᱵᱟᱞᱟ ᱫᱚᱲᱤ, ᱠᱷᱟᱛᱟᱨᱱᱟᱠ ᱵᱟᱞᱟ᱾ ᱤᱫᱩ ᱪᱚ ᱪᱮᱫ ᱞᱮᱠᱟ ᱦᱩᱭᱩᱜᱼᱟ, ᱤᱧ ᱢᱟ ᱵᱟᱹᱧ ᱫᱮᱡ ᱵᱟᱲᱟ ᱟᱠᱟᱱᱟ᱾ ᱱᱚᱸᱰᱮ ᱫᱚ ᱟᱹᱪᱩᱨᱚᱜᱼᱟ, ᱱᱚᱜᱼᱚᱭ ᱱᱚᱣᱟ ᱦᱟᱱᱛᱮ ᱱᱟᱛᱮ ᱯᱷᱟᱭ ᱯᱷᱟᱭ ᱟᱹᱪᱩᱨᱚᱜᱼᱟ᱾ ᱟᱹᱰᱤ ᱵᱩᱞ ᱵᱩᱞ ᱜᱮ ᱯᱟᱞᱮ ᱵᱩᱡᱷᱟᱹᱜᱼᱟ ᱠᱚ ᱞᱟᱹᱭᱟ, ᱢᱟᱱᱮ ᱟᱹᱪᱩᱨ ᱟᱹᱪᱩᱨ ᱜᱮ ᱵᱚᱦᱚᱜ ᱠᱚ ᱵᱩᱡᱷᱟᱹᱜᱼᱟ᱾ ᱱᱤᱭᱟᱹ ᱫᱷᱟᱣ ᱫᱚ ᱫᱮᱡ ᱧᱚᱜ ᱦᱩᱭᱩᱜᱼᱟ, ᱡᱟᱦᱟᱸ ᱵᱟᱝ ᱡᱟᱦᱟᱸ ᱨᱮᱜᱮ ᱢᱤᱫᱴᱮᱱ ᱨᱟᱢ ᱫᱚᱲᱤ ᱨᱮᱫᱚ ᱯᱟᱞᱮ ᱵᱟᱹᱧ ᱫᱮᱡᱚᱜᱼᱟ᱾ ᱧᱩᱨ ᱮᱢᱟᱱ ᱟᱠᱟᱱ ᱠᱷᱟᱱᱤᱧ ᱵᱷᱟᱹᱭ ᱪᱮᱫ ᱟᱨ ᱡᱤᱵᱚᱱ ᱠᱚ ᱪᱟᱞᱟᱣ ᱮᱢᱟᱱᱚᱜᱼᱟ᱾ ᱱᱚᱜᱼᱚᱭ ᱛᱚᱨᱟ ᱱᱚᱜᱼᱚ ᱱᱚᱰᱮ ᱫᱚ ᱦᱟᱱᱮ ᱦᱚᱱᱩᱢᱟᱱ ᱛᱟᱵᱚᱱ, ᱵᱟᱞ ᱦᱚᱱᱩᱢᱟᱱ᱾ ᱦᱮᱞᱤᱠᱚᱯᱴᱟᱨ ᱱᱚᱰᱮ, ᱨᱟᱢ ᱫᱚᱲᱤ ᱦᱟᱸᱰᱮ᱾ ᱱᱚᱜᱼᱚ ᱱᱚᱣᱟ ᱫᱚ ᱦᱟᱸᱜ ᱱᱚᱰᱮ ᱜᱮᱰᱮ ᱵᱟᱞᱟ ᱪᱮ ᱪᱤᱞᱤ ᱠᱟᱱᱟ, ᱰᱟᱭᱱᱮᱥᱚᱨ ᱞᱮᱠᱟ ᱧᱮᱞᱮ ᱠᱟᱱᱟ, ᱢᱚᱪᱟ ᱠᱚ ᱛᱟᱭ ᱧᱮᱞᱚᱜ ᱠᱟᱱᱟ᱾ ᱰᱟᱭᱱᱮᱥᱚᱨ ᱫᱚ ᱵᱟᱝᱟ, ᱪᱤᱞᱤ ᱰᱨᱟᱜᱚᱱ, ᱰᱨᱟᱜᱚᱱ ᱞᱮᱠᱟ ᱧᱮᱞᱚᱜ ᱠᱟᱱᱟ᱾ ᱱᱚᱜᱼᱚ ᱱᱚᱝᱠᱟ ᱚᱸᱰᱮ ᱮᱱᱴᱨᱤ ᱯᱚᱭᱮᱱᱴ ᱦᱮᱱᱟᱜᱼᱟ ᱱᱟᱦᱟᱜ, ᱡᱟᱦᱟᱸ ᱫᱮᱡᱚᱜ ᱞᱟᱹᱜᱤᱫ ᱚᱸᱰᱮ ᱮᱱᱴᱨᱤ ᱯᱚᱭᱮᱱᱴ᱾ ᱱᱚᱜᱼᱚ ᱱᱚᱣᱟ ᱠᱚᱨᱮ ᱫᱚ ᱱᱚᱜᱼᱚᱭ ᱱᱚᱝᱠᱟ ᱛᱮ ᱱᱟᱦᱟᱜ ᱫᱮᱡ ᱦᱩᱭᱩᱜᱼᱟ᱾ ᱱᱩᱠᱩ ᱫᱚ ᱛᱮᱦᱮᱧ ᱠᱷᱚᱱᱟᱜ ᱠᱚ ᱥᱴᱟᱨᱴᱤᱝ ᱠᱮᱜᱼᱟ, ᱵᱷᱟᱹᱵᱤ ᱠᱮᱜᱼᱟ ᱠᱚ ᱛᱮᱦᱮᱧ ᱠᱷᱚᱱᱟᱜ ᱜᱮ ᱛᱟᱞᱮ ᱥᱮᱞᱚᱜᱼᱟ, ᱦᱩᱭ ᱫᱟᱲᱮᱭᱟᱜᱼᱟ ᱥᱮᱞᱚᱜᱼᱟ ᱯᱟᱞᱮᱫ᱾ ᱦᱟᱸᱰᱮ ᱦᱮᱱᱟᱭᱟ ᱵᱷᱤᱢ, ᱪᱷᱳᱴᱟ ᱵᱷᱤᱢ, ᱩᱱᱤ ᱯᱮ ᱫᱷᱚᱨᱟᱭ ᱠᱟᱱᱟ ᱥᱮ ᱵᱟᱝᱟ? ᱪᱷᱳᱴᱟ ᱵᱷᱤᱢ ᱱᱟᱦᱟᱜ ᱱᱚᱰᱮ ᱯᱨᱚᱴᱮᱠᱥᱚᱱ ᱯᱚᱭᱮᱱᱴ ᱮᱢᱟ ᱠᱚᱣᱟ ᱪᱷᱳᱴᱟ ᱵᱷᱤᱢ᱾ ᱟᱨ ᱱᱚᱛᱮ ᱠᱚᱨᱮᱱᱟᱜ ᱢᱟᱨᱠᱮᱴ ᱫᱚ ᱱᱟᱦᱟᱜ ᱟᱹᱣᱨᱤ ᱥᱴᱟᱨᱴᱚᱜᱼᱟ᱾ ᱢᱟᱨᱠᱮᱴ ᱠᱚ ᱥᱴᱟᱨᱴᱚᱜ ᱞᱟᱹᱜᱤᱫ ᱯᱟᱞᱮ ᱛᱮᱦᱮᱧ ᱜᱚᱴᱟ ᱥᱤᱧ ᱱᱟᱦᱟᱜ ᱟᱠᱚᱣᱟᱜ ᱯᱨᱤᱯᱟᱨᱮᱥᱚᱱ ᱪᱟᱹᱞᱩᱜᱼᱟ, ᱛᱟᱨᱯᱚᱨᱮ ᱜᱟᱯᱟ ᱠᱷᱚᱱᱟᱜ ᱯᱩᱨᱟᱹ ᱯᱷᱩᱞ ᱮᱱᱡᱚᱭᱟᱠᱚ ᱢᱟᱨᱠᱮᱴ ᱠᱚᱢᱯᱞᱮᱠᱥ᱾ ᱛᱚ ᱱᱚᱰᱮᱱᱟᱜ ᱫᱚ ᱱᱟᱦᱟᱜ ᱱᱚᱜᱼᱚ ᱱᱚᱝᱠᱟ ᱯᱮ ᱧᱮᱞ ᱠᱮᱜᱼᱟ, ᱱᱚᱣᱟ ᱡᱟᱦᱟᱸ ᱦᱮᱡ ᱞᱮᱱᱟ ᱛᱟᱦᱮᱱ ᱱᱚᱣᱟ ᱤᱭᱟᱹ ᱠᱚ, ᱡᱟᱦᱟᱱᱟᱜ ᱫᱚᱲᱤ ᱯᱷᱚᱲᱤ ᱟᱨ ᱡᱟᱦᱟᱸ ᱪᱮᱫ ᱠᱚᱠᱚ ᱢᱮᱱᱟ, ᱱᱚᱣᱟ ᱵᱟᱹᱧ ᱴᱷᱤᱠᱟᱹᱭᱮᱫᱼᱟ, ᱱᱚᱣᱟ ᱠᱚ ᱪᱮᱫ ᱠᱚᱠᱚ ᱢᱮᱱᱟ, ᱢᱟᱱᱮ ᱡᱟᱦᱟᱸ ᱮᱱᱡᱚᱭ ᱞᱟᱹᱜᱤᱫ ᱱᱟᱦᱟᱜ ᱦᱮᱡ ᱟᱠᱟᱱᱟ, ᱫᱮᱡ ᱵᱟᱲᱟ ᱟᱨ ᱚᱱᱟ ᱠᱚᱨᱮᱱᱟᱜ ᱮᱱᱡᱚᱭ ᱤᱫᱤ ᱞᱟᱹᱜᱤᱫ᱾ ᱱᱚᱜᱼᱚᱭ ᱱᱚᱣᱟ ᱠᱚᱢᱟ ᱱᱚᱜᱼᱚᱭ ᱱᱤᱱᱟᱹᱜ ᱜᱮ ᱦᱮᱡ ᱟᱠᱟᱱᱟ᱾ ᱛᱚ ᱟᱨ ᱪᱮᱫ ᱠᱚ ᱱᱟᱦᱟᱜ ᱯᱟᱞᱮ ᱜᱟᱯᱟ ᱵᱷᱤᱛᱤᱨ ᱛᱮ ᱱᱟᱦᱟᱜ ᱯᱩᱨᱟᱹ ᱯᱷᱩᱞ ᱱᱟᱦᱟᱜ ᱯᱟᱞᱮ ᱤᱭᱟᱹᱜᱼᱟ, ᱢᱟᱱᱮ ᱯᱷᱩᱞ ᱱᱟᱦᱟᱜ ᱯᱟᱞᱮ ᱠᱚ ᱯᱨᱤᱯᱟᱨᱮᱥᱚᱱ ᱦᱩᱭᱟ, ᱟᱹᱣᱨᱤ ᱯᱟᱞᱮ ᱦᱩᱭᱩᱜᱼᱟ ᱡᱚᱛᱚᱣᱟᱜ ᱠᱚᱫᱚ᱾ ᱛᱚ ᱧᱮᱞ ᱦᱩᱭᱩᱜᱼᱟ ᱱᱟᱦᱟᱜ ᱜᱟᱯᱟ ᱰᱟᱭᱨᱮᱠᱴ ᱦᱮᱡ ᱠᱟᱛᱮ ᱱᱚᱰᱮ ᱡᱟᱦᱟᱸ ᱨᱮᱜᱮ ᱱᱟᱦᱟᱜ ᱢᱤᱫᱴᱮᱱ ᱨᱤᱧ ᱫᱮᱡ ᱵᱤᱰᱟᱹᱜᱼᱟ, ᱱᱤᱭᱟᱹ ᱫᱷᱟᱣ ᱫᱚ ᱤᱧᱟᱹᱜ ᱞᱟᱭᱤᱯᱷ ᱨᱮ ᱢᱤᱫ ᱫᱷᱟᱣ ᱦᱚᱸ ᱟᱹᱣᱨᱤᱧ ᱫᱮᱡᱚᱜᱼᱟ᱾ ᱛᱚ ᱵᱷᱟᱭ, ᱤᱱᱴᱟᱨᱮᱥᱴᱤᱝ ᱵᱩᱡᱷᱟᱹᱜᱼᱟ, ᱠᱤᱱᱛᱩ ᱵᱚᱨᱚ ᱦᱚᱸ ᱵᱩᱡᱷᱟᱹᱜᱼᱟ, ᱟᱨᱮᱢ ᱪᱤᱠᱟᱹᱭᱟ᱾ ᱛᱚ ᱧᱮᱞ ᱠᱮᱜᱼᱟ ᱛᱚᱯᱮ ᱛᱟᱵᱚᱱ᱾ ᱛᱚ ᱡᱟᱦᱟᱸᱭ ᱠᱚ ᱱᱟᱦᱟᱜ ᱟᱯᱮ ᱪᱮᱱᱮᱞ ᱵᱟᱯᱮ ᱥᱟᱵᱥᱠᱨᱟᱭᱤᱵ ᱟᱠᱟᱫ, ᱮᱱᱠᱷᱟᱱ ᱪᱮᱱᱮᱞ ᱥᱟᱵᱥᱠᱨᱟᱭᱤᱵ ᱠᱟᱜ ᱯᱮ ᱟᱨ ᱥᱟᱶᱛᱮ ᱱᱚᱣᱟ ᱵᱷᱤᱰᱤᱭᱳ ᱦᱚᱸ ᱞᱟᱭᱤᱠ ᱛᱚᱨᱟ ᱠᱟᱜ ᱯᱮ᱾ ᱤᱱᱟᱹᱠᱷᱟᱱ ᱱᱚᱝᱠᱟ ᱜᱮ ᱱᱟᱦᱟᱜ ᱟᱨᱦᱚᱸ ᱜᱟᱯᱟ ᱢᱮᱭᱟᱝ ᱟᱨᱦᱚᱸ ᱤᱱᱴᱟᱨᱮᱥᱴᱤᱝ ᱵᱷᱞᱚᱜ ᱵᱮᱱᱟᱣ ᱦᱩᱭᱩᱜᱼᱟ, ᱴᱨᱟᱭ ᱦᱩᱭᱩᱜᱼᱟ ᱱᱟᱦᱟᱜ, ᱟᱨ ᱵᱷᱞᱚᱜ ᱵᱮᱱᱟᱣ ᱦᱩᱭᱩᱜᱼᱟ᱾ ᱛᱚ ᱟᱯᱮ ᱠᱚᱴᱷᱮᱱ ᱟᱥᱟ ᱢᱮᱱᱟᱜᱼᱟ᱾ ᱟᱨ ᱦᱟᱱᱛᱮ ᱵᱮᱠ, ᱥᱚᱨᱤ, ᱵᱟᱨᱦᱮ ᱥᱮᱫ ᱠᱷᱚᱱᱟᱜ ᱱᱟᱦᱟᱜ ᱚᱠᱟ ᱞᱮᱠᱟ ᱦᱩᱭ ᱟᱠᱟᱱᱟ, ᱛᱚ ᱚᱱᱟ ᱱᱟᱦᱟᱜ ᱤᱧ ᱫᱮᱠᱷᱟᱣ ᱧᱚᱜ ᱟᱯᱮᱭᱟ, ᱵᱟᱨᱦᱮ ᱠᱷᱚᱱᱟᱜ ᱞᱩᱠ ᱚᱠᱟ ᱞᱮᱠᱟ ᱧᱮᱞᱚᱜ ᱠᱟᱱᱟ, ᱦᱟᱱᱮ ᱥᱟᱺᱜᱤᱧ ᱥᱮᱫ ᱠᱷᱚᱱᱟᱜ, ᱦᱚᱨ ᱥᱟᱭᱤᱰ ᱥᱮᱫ ᱠᱷᱚᱱᱟᱜ᱾ ᱟᱨ ᱱᱚᱛᱮ ᱨᱮᱱᱟᱜ ᱦᱟᱴ, ᱥᱚᱨᱤ, ᱢᱟᱨᱠᱮᱴ ᱞᱮᱠᱟ ᱱᱟᱦᱟᱜ ᱡᱟᱦᱟᱸ ᱠᱚ ᱵᱮᱱᱟᱣᱟ, ᱚᱱᱟ ᱠᱚᱫᱚ ᱟᱹᱣᱨᱤᱭᱟᱜᱼᱟ ᱢᱤᱫᱴᱟᱝ ᱦᱚᱸ ᱯᱟᱞᱮ᱾ ᱟᱹᱰᱤ ᱠᱚᱢ ᱠᱚᱢ, ᱢᱟᱱᱮ ᱥᱴᱟᱨᱴᱤᱝ ᱥᱮᱫ ᱨᱤᱧ ᱧᱮᱞ ᱞᱮᱫᱼᱟ ᱦᱤᱡᱩᱜ ᱡᱚᱠᱷᱚᱱ, ᱚᱱᱛᱮ ᱵᱚᱞᱚᱱ ᱡᱚᱠᱷᱚᱱ, ᱛᱚ ᱚᱱᱛᱮ ᱨᱮ ᱛᱟᱦᱮᱸ ᱞᱮᱱᱟ, ᱟᱨ ᱱᱚᱛᱮ ᱠᱚᱨᱮ ᱫᱚ ᱟᱹᱣᱨᱤ ᱥᱴᱟᱨᱴᱚᱜᱼᱟ᱾ ᱛᱚ ᱫᱮᱞᱟ ᱚᱱᱛᱮ ᱱᱟᱦᱟᱜ ᱤᱧ ᱫᱮᱠᱷᱟᱣ ᱧᱚᱜ ᱟᱯᱮ ᱠᱟᱱᱟ᱾ ᱱᱚᱜᱼᱚᱭ ᱛᱟᱵᱚᱱ ᱱᱚᱛᱮ ᱫᱚ ᱱᱟᱦᱟᱜ ᱫᱚᱠᱟᱱ ᱠᱚᱠᱚ ᱥᱴᱟᱨᱴ ᱵᱟᱲᱟ ᱠᱮᱜᱼᱟ᱾ ᱛᱚ ᱡᱟᱦᱟᱱᱟᱜ ᱠᱚ ᱱᱟᱦᱟᱜ ᱠᱤᱨᱤᱧ ᱵᱟᱲᱟ ᱠᱚ ᱞᱟᱹᱜᱤᱫ ᱱᱟᱦᱟᱜ ᱱᱚᱜᱼᱚᱭ ᱱᱚᱣᱟ ᱥᱟᱭᱤᱰ ᱠᱚᱫᱚ ᱠᱚ ᱥᱴᱟᱨᱴ ᱠᱮᱜᱼᱟ ᱫᱚᱠᱟᱱ᱾ ᱱᱚᱣᱟ ᱥᱟᱭᱤᱰ ᱫᱚ ᱯᱷᱟᱸᱠᱟ ᱯᱷᱟᱸᱠᱟ ᱜᱮᱭᱟ, ᱱᱚᱛᱮ ᱱᱟᱦᱟᱜ ᱵᱮᱱᱟᱣ ᱠᱚ ᱪᱟᱹᱞᱩ ᱟᱠᱟᱱᱟ, ᱫᱚᱦᱚ ᱫᱚᱠᱚ ᱫᱚᱦᱚ ᱡᱟᱣᱨᱟ ᱟᱠᱟᱫᱼᱟ᱾ ᱱᱚᱜᱼᱚᱭ ᱱᱚᱝᱠᱟᱛᱮ ᱱᱚᱣᱟ ᱠᱚᱦᱚᱸ ᱪᱟᱹᱞᱩ ᱦᱩᱭᱮᱱᱟ᱾ ᱱᱚᱛᱮ ᱠᱚᱨᱮ ᱪᱮᱫ ᱫᱚᱠᱟᱱ ᱠᱚᱪᱚ ᱱᱟᱦᱟᱜ ᱦᱮᱱᱟᱜᱼᱟ, ᱵᱮᱱᱟᱣᱮᱫᱼᱟ ᱠᱚ, ᱢᱟᱱᱮ ᱟᱹᱣᱨᱤ ᱠᱚ ᱠᱚᱢᱯᱞᱤᱴᱟ ᱛᱟᱵᱚᱱ, ᱵᱮᱱᱟᱣ ᱪᱟᱹᱞᱩ ᱟᱠᱟᱱ ᱜᱮᱭᱟ᱾ ᱛᱷᱚᱲᱟ ᱢᱚᱲᱟ ᱢᱤᱢᱤᱫᱴᱟᱝ ᱡᱟᱭᱜᱟ ᱠᱚᱨᱮ ᱢᱤᱢᱤᱫᱴᱟᱝ ᱦᱚᱲ ᱠᱚᱫᱚ ᱠᱚ ᱠᱚᱢᱯᱞᱤᱴ ᱡᱟᱣᱨᱟ ᱟᱠᱟᱫᱼᱟ, ᱱᱟᱦᱟᱜ ᱠᱚ ᱵᱷᱟᱹᱵᱤᱭᱮᱫᱼᱟ ᱠᱚᱢᱯᱞᱤᱴ ᱮᱱᱟ ᱢᱮᱱᱛᱮ᱾ ᱛᱚ ᱧᱮᱞ ᱠᱮᱫᱼᱟ ᱯᱮ ᱛᱟᱵᱚᱱ ᱪᱮᱫ ᱞᱮᱠᱟ ᱵᱩᱡᱷᱟᱹᱣ ᱠᱮᱫᱼᱟ ᱱᱚᱰᱮᱱᱟᱜ ᱵᱷᱤᱰᱤᱭᱳ ᱠᱚ᱾ ᱟᱨ ᱱᱚᱛᱮ ᱫᱚ ᱱᱟᱦᱟᱜ ᱟᱹᱣᱨᱤ ᱠᱚ ᱠᱚᱢᱯᱞᱤᱴᱟ, ᱱᱚᱣᱟ ᱯᱮ ᱧᱮᱞᱮᱫ ᱜᱮᱭᱟ᱾ ᱟᱨ ᱦᱟᱱᱟ ᱥᱟᱢᱱᱟ ᱥᱮᱫ ᱦᱚᱸᱧ ᱫᱮᱠᱷᱟᱣ ᱟᱯᱮ ᱠᱟᱱᱟ, ᱥᱟᱢᱱᱟ ᱨᱮᱫᱚ ᱠᱚᱢᱯᱞᱤᱴ ᱵᱟᱲᱟ ᱟᱠᱟᱱᱟ, ᱱᱚᱛᱮ ᱠᱚ ᱠᱚᱢᱯᱞᱤᱴ ᱮᱱᱟ᱾ ᱟᱨ ᱱᱚᱛᱮ ᱦᱚᱸ ᱟᱫᱷᱟ ᱥᱩᱫᱷᱟᱹ ᱦᱟᱱᱛᱮ ᱜᱟᱱ ᱵᱟᱲᱟ ᱧᱚᱜ ᱟᱠᱟᱱᱟ ᱱᱟᱦᱟᱜ᱾ ᱚᱱᱟ ᱥᱟᱶᱛᱮ ᱱᱚᱛᱮ ᱠᱚᱫᱚ ᱦᱩᱭ ᱟᱠᱟᱱᱟ᱾ ᱱᱚᱣᱟ ᱠᱚᱨᱮ ᱫᱚ ᱱᱟᱦᱟᱜ ᱞᱚᱠᱮᱴ ᱠᱚᱨᱮᱱᱟᱜ ᱫᱚᱠᱟᱱ ᱠᱟᱱᱟ᱾ ᱱᱚᱣᱟ ᱠᱚᱨᱮᱱᱟᱜ ᱫᱚ ᱚᱲᱟᱜ ᱨᱮᱱᱟᱜ ᱥᱟᱢᱟᱱ ᱫᱚᱠᱟᱱ᱾ ᱟᱨ ᱱᱚᱛᱮ ᱨᱮ ᱴᱟᱭ ᱠᱚᱪᱮ, ᱱᱚᱣᱟ ᱫᱚ ᱪᱮᱫ ᱠᱚ ᱢᱮᱛᱟᱜᱼᱟ, ᱨᱩᱢᱟᱞ ᱠᱚ ᱟᱨ ᱵᱷᱤᱱᱟᱹ ᱵᱷᱤᱱᱟᱹ ᱡᱤᱱᱤᱥ ᱠᱚ ᱦᱮᱱᱟᱜᱼᱟ᱾ ᱚᱲᱟᱜ ᱦᱚᱲ ᱜᱮ ᱱᱟᱦᱟᱜ ᱠᱚ ᱠᱤᱨᱤᱧ ᱟᱹᱠᱷᱨᱤᱧ ᱨᱮᱱᱟᱜ ᱦᱮᱱᱟᱜ ᱠᱷᱟᱱ᱾ ᱱᱚᱛᱮ ᱠᱚᱨᱮ ᱦᱚᱸ ᱱᱚᱜᱼᱚᱭ ᱱᱚᱝᱠᱟ ᱦᱩᱭ ᱵᱟᱲᱟ ᱠᱮᱜᱼᱟ ᱠᱚ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱧᱮᱞ ᱠᱟᱛᱮ ᱛᱟᱵᱚᱱ? ᱟᱨ ᱜᱟᱯᱟ ᱞᱟᱹᱜᱤᱫ ᱚᱠᱚᱭ ᱠᱚ ᱤᱱᱴᱟᱨᱮᱥᱴᱮᱰ ᱦᱮᱱᱟᱜ ᱯᱮᱭᱟ ᱪᱮ ᱵᱟᱝᱟ, ᱦᱚᱸ ᱵᱟᱠᱷᱟᱱ ᱵᱟᱝᱟ, ᱠᱚᱢᱮᱱᱴ ᱨᱩᱣᱟᱹᱲ ᱯᱮ᱾ ᱤᱱᱟᱹᱠᱷᱟᱱ ᱜᱟᱯᱟ ᱱᱟᱦᱟᱜ ᱱᱚᱰᱮ ᱫᱮᱡᱚᱜ ᱟᱯᱮ᱾ ᱤᱧ ᱱᱟᱦᱟᱜ ᱵᱟᱹᱧ ᱴᱤᱠᱤᱴ ᱟᱯᱮᱭᱟ ᱛᱟᱵᱚᱱ, ᱤᱧ ᱴᱷᱮᱱ ᱯᱚᱭᱥᱟ ᱜᱮ ᱵᱟᱹᱱᱩᱜ, ᱟᱨ ᱪᱮᱠᱟᱛᱤᱧ ᱴᱤᱠᱤᱴ ᱟᱯᱮᱭᱟ ᱫᱮᱡᱚᱜ ᱞᱟᱹᱜᱤᱫ ᱨᱟᱢᱫᱚᱲᱤ ᱠᱚᱨᱮ? ᱱᱚᱜᱼᱚᱭ ᱱᱚᱝᱠᱟ ᱦᱩᱭᱮᱱᱟ᱾ ᱱᱚᱰᱮ ᱫᱷᱟᱹᱨᱤᱡ ᱠᱚᱢᱯᱞᱤᱴ ᱮᱱᱟ᱾ ᱟᱨ ᱦᱟᱱᱛᱮ ᱨᱮᱫᱚ ᱱᱟᱦᱟᱜ ᱯᱟᱞᱮ, ᱦᱟᱱᱛᱮ ᱨᱮ, ᱚᱱᱛᱮ ᱨᱮᱫᱚ ᱱᱟᱦᱟᱜ ᱯᱟᱞᱮ ᱪᱮᱫ ᱠᱚ ᱢᱮᱱᱟ, ᱥᱟᱨᱠᱚᱥ ᱯᱟᱞᱮ ᱛᱚ ᱦᱩᱭᱩᱜᱼᱟ, ᱤᱧ ᱵᱟᱹᱧ ᱵᱟᱰᱟᱭ ᱟᱠᱟᱫᱼᱟ, ᱥᱟᱨᱠᱚᱥ ᱦᱩᱭ ᱫᱟᱲᱮᱭᱟᱜᱼᱟ᱾ ᱛᱚ ᱯᱷᱟᱭᱱᱟᱞᱤ ᱟᱯᱮ ᱯᱮ ᱧᱮᱞ ᱯᱩᱨᱟᱹᱣ ᱠᱮᱜᱼᱟ ᱱᱚᱜᱼᱚᱭ ᱱᱚᱝᱠᱟ ᱛᱟᱦᱮᱸ ᱱᱚᱰᱮᱱᱟᱜ ᱞᱩᱠ ᱱᱤᱛᱚᱜᱟᱜ ᱱᱟᱦᱟᱜ᱾ ᱟᱨ ᱜᱟᱯᱟ ᱞᱟᱹᱜᱤᱫ ᱫᱚ ᱵᱷᱤᱱᱟᱹ ᱜᱮ ᱛᱟᱦᱮᱱᱟ, ᱯᱩᱨᱟᱹ ᱵᱷᱤᱲ ᱠᱚᱜᱼᱟ ᱠᱚ ᱦᱚᱲ ᱠᱚ ᱱᱟᱦᱟᱜ᱾ ᱱᱚᱰᱮ ᱪᱚᱥᱢᱟ ᱦᱮᱱᱟᱜᱼᱟ, ᱛᱚ ᱪᱚᱥᱢᱟ ᱱᱟᱦᱟᱜ ᱤᱫᱤ ᱧᱚᱜ ᱦᱩᱭᱩᱜᱼᱟ᱾ ᱜᱟᱯᱟ ᱪᱚᱥᱢᱟ ᱠᱤᱨᱤᱧ ᱧᱚᱜ ᱦᱩᱭᱩᱜᱼᱟ ᱚᱸᱰᱮ ᱠᱷᱚᱡᱟᱜ᱾ ᱤᱧᱟᱹᱜ ᱟᱹᱰᱤ ᱫᱤᱱ ᱠᱷᱚᱡᱟᱜ ᱢᱤᱫᱴᱮᱡ ᱪᱚᱥᱢᱟ ᱦᱮᱱᱟᱜᱼᱟ ᱟᱨ ᱚᱱᱟ ᱠᱷᱚᱡᱟᱜ ᱟᱨ ᱵᱟᱹᱧ ᱦᱟᱛᱟᱣ ᱵᱟᱲᱟ ᱟᱠᱟᱫᱼᱟ᱾ ᱛᱚ ᱜᱟᱯᱟ ᱚᱸᱰᱮ ᱠᱷᱚᱡᱟᱜ ᱪᱚᱥᱢᱟ ᱢᱤᱫᱴᱮᱡ ᱤᱧ ᱦᱟᱛᱟᱣ ᱧᱚᱜᱟ ᱱᱟᱦᱟᱜ, ᱡᱟᱦᱟᱸ ᱞᱮᱠᱟᱱᱟᱜ ᱜᱮ ᱵᱮᱥ ᱫᱷᱟᱨᱟ ᱢᱤᱫᱴᱟᱝ᱾ ᱛᱚ ᱯᱷᱟᱭᱱᱟᱞᱤ ᱱᱤᱛᱚᱜ ᱫᱚ ᱚᱲᱟᱜ ᱨᱩᱣᱟᱹᱲ ᱦᱩᱭᱩᱜᱼᱟ᱾ ᱟᱯᱮ ᱯᱮ ᱧᱮᱞ ᱪᱟᱵᱟ ᱠᱮᱜᱼᱟ, ᱱᱤᱛᱚᱜ ᱫᱚ ᱚᱲᱟᱜ ᱨᱩᱣᱟᱹᱲ ᱦᱩᱭᱩᱜᱼᱟ᱾ ᱚᱲᱟᱜ ᱨᱩᱣᱟᱹᱲ ᱠᱟᱛᱮ ᱮᱰᱤᱴᱤᱝ ᱵᱟᱲᱟ ᱧᱚᱜ ᱦᱩᱭᱩᱜᱼᱟ ᱵᱷᱤᱰᱤᱭᱳ᱾ ᱮᱰᱤᱴᱤᱝ ᱵᱟᱲᱟ ᱠᱟᱛᱮ ᱜᱟᱯᱟ ᱱᱟᱦᱟᱜ ᱤᱧ ᱟᱯᱞᱳᱰᱟ᱾ ᱛᱮᱦᱮᱧ ᱦᱩᱭᱩᱜ ᱠᱟᱱᱟ 6 ᱛᱟᱹᱨᱤᱠᱷ, ᱜᱟᱯᱟ 7 ᱛᱟᱹᱨᱤᱠᱷ ᱥᱮᱛᱟᱜ ᱱᱟᱦᱟᱜ ᱱᱚᱣᱟᱧ ᱟᱯᱞᱳᱰ ᱠᱟᱜᱼᱟ᱾ ᱛᱚ ᱟᱯᱮ ᱱᱟᱦᱟᱜ ᱯᱮ ᱧᱮᱞ ᱫᱟᱲᱮᱭᱟᱜᱼᱟ᱾ ᱜᱟᱯᱟ ᱵᱷᱞᱚᱜᱽ ᱦᱚᱸ ᱯᱟᱞᱮ ᱱᱤᱦᱟᱹᱛ ᱜᱮ ᱦᱩᱭ ᱫᱟᱲᱮᱭᱟᱜᱼᱟ᱾ ᱛᱚ ᱟᱯᱮ ᱠᱚᱱᱴᱤᱱᱤᱭᱩ ᱛᱟᱵᱚᱱ ᱵᱷᱤᱰᱤᱭᱳ ᱨᱮ ᱛᱟᱦᱮᱱ ᱯᱮ, ᱤᱱᱟᱹ ᱠᱷᱟᱱ ᱪᱮᱱᱮᱞ ᱠᱚ ᱥᱟᱵᱥᱠᱨᱟᱭᱤᱵ ᱠᱟᱛᱮ ᱥᱟᱯᱳᱨᱴ ᱮᱢ ᱧᱚᱜᱚᱜ ᱯᱮ, ᱤᱱᱟᱹ ᱠᱷᱟᱱ ᱫᱚ ᱱᱟᱦᱟᱜ ᱤᱧ ᱠᱚᱱᱴᱤᱱᱤᱭᱩ ᱵᱷᱤᱰᱤᱭᱳᱧ ᱵᱮᱱᱟᱣᱟ, ᱯᱷᱮᱥ ᱠᱮᱢ ᱵᱷᱤᱰᱤᱭᱳ᱾ ᱛᱚ ᱦᱩᱭᱱᱟ, ᱤᱱᱟᱹᱜ ᱫᱷᱟᱹᱨᱤᱡ ᱜᱮ ᱛᱟᱦᱮᱸᱭᱟ᱾